ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱥᱨᱩᱛᱤ ᱠᱟᱹᱦᱱᱤ ᱪᱟᱹᱠᱨᱤ ᱟᱸᱥᱛᱮ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱨᱩᱛᱤ ᱠᱟᱹᱦᱱᱤ ᱪᱟᱹᱠᱨᱤ ᱟᱸᱥᱛᱮ᱾ ᱠᱟᱥᱠᱚᱢᱜᱚᱲᱟ ᱟᱛᱳ ᱥᱟᱜᱮᱱ ᱨᱮᱱ ᱵᱟᱨᱭᱟ ᱠᱚᱲᱟ ᱜᱤᱫᱽᱨᱟᱹ ᱛᱟᱭ᱾ ᱢᱟᱨᱟᱝᱤᱡ ᱫᱚ ᱥᱮᱸᱜᱮᱞ ᱟᱨ ᱦᱩᱰᱤᱧᱤᱡ ᱫᱚ ᱨᱤᱢᱤᱞ ᱠᱚ ᱢᱮᱛᱟᱭᱟ᱾ ᱥᱮᱸᱜᱮᱞ ᱫᱚ ᱠᱚᱞᱮᱡᱽ ᱟᱨ ᱦᱩᱰᱤᱧᱤᱡ ᱨᱤᱢᱤᱞ ᱫᱚ HS ᱨᱮ ᱯᱟᱲᱦᱟᱜᱼᱟ᱾ ᱪᱟᱥᱵᱟᱥ ᱠᱟᱛᱮ ᱠᱟᱹᱢᱤ ᱥᱚᱛᱟ ᱛᱟᱞᱟᱛᱮ ᱥᱮᱨᱢᱟ ᱫᱚᱠᱚ ᱡᱚᱢ ᱯᱩᱨᱟᱹᱜᱼᱟ᱾ ᱢᱤᱫ ᱫᱤᱱ ᱥᱮᱸᱜᱮᱞ ᱟᱠᱚᱨᱮᱱ ᱯᱮᱨᱟ ᱴᱤᱪᱟᱨ ᱟᱛᱮ ᱟᱠᱚ ᱚᱲᱟᱜ ᱛᱮᱭ ᱵᱚᱞᱚᱭᱮᱱᱟᱭ᱾ ᱟᱡ ᱵᱟᱵᱟ ᱥᱟᱜᱮᱱ ᱥᱟᱶ ᱜᱟᱯᱟᱞ ᱢᱟᱨᱟᱣ ᱮᱱᱟᱭ᱾ ᱵᱟᱝᱢᱟ ᱥᱮᱸᱜᱮᱞᱟᱜ ᱪᱟᱹᱠᱨᱤ ᱠᱚᱨᱟᱣ ᱠᱟᱛᱟᱭᱟ, 1,50,000 ᱴᱟᱠᱟ ᱮᱢ ᱞᱮᱠᱷᱟᱱ᱾ ᱥᱟᱜᱮᱱ ᱫᱚ ᱴᱟᱠᱟ ᱨᱮᱱᱟᱜ ᱪᱟᱯ ᱮ ᱮᱢᱟᱫᱮ ᱨᱮᱦᱚᱸ ᱪᱟᱹᱠᱨᱤ ᱟᱸᱥᱛᱮ ᱦᱮᱸ ᱟᱫᱮᱭᱟᱭ᱾ ᱚᱠᱚᱭ ᱴᱷᱮᱱ ᱦᱚᱸ ᱵᱟᱝ ᱞᱟᱹᱭ ᱵᱟᱲᱟ ᱠᱟᱛᱮ ᱢᱚᱱᱮ ᱢᱚᱱᱮᱛᱮ ᱴᱟᱠᱟ ᱡᱚᱜᱟᱲ ᱮ ᱫᱷᱩᱨᱟᱹᱣ ᱮᱱᱟᱭ᱾ ᱚᱲᱟᱜ ᱨᱮᱱ ᱡᱤᱱᱤᱥ ᱡᱚᱲᱟᱭ ᱟᱠᱷᱨᱤᱧ ᱠᱮᱫ ᱠᱚᱣᱟ᱾ ᱯᱮᱲᱟ ᱚᱲᱟᱜ ᱚᱲᱟᱜ, ᱢᱚᱦᱤᱞᱟ ᱜᱨᱩᱯ ᱴᱷᱮᱱ ᱨᱤᱱ ᱫᱷᱟᱨ ᱦᱟᱛᱟᱣ ᱠᱟᱛᱮ 6 ᱪᱟᱸᱫᱚ ᱵᱷᱤᱛᱟᱹᱨ ᱛᱮᱜᱮ ᱴᱟᱠᱟ ᱫᱚᱭ ᱮᱢ ᱥᱟᱹᱛ ᱠᱮᱫᱟᱭ᱾ ᱟᱫᱚ ᱥᱮᱸᱜᱮᱞ ᱦᱚᱸ ᱢᱤᱫ ᱠᱟᱹᱴᱤᱡ ᱵᱟᱡᱟᱨ, ᱢᱤᱫ ᱵᱷᱟᱲᱟ ᱚᱲᱟᱜ ᱨᱮ ᱠᱟᱹᱢᱤ ᱞᱟᱹᱜᱤᱫ ᱡᱚᱯᱲᱟᱣ ᱠᱚ ᱢᱮᱛᱟᱫᱮᱭᱟ᱾ ᱚᱸᱰᱮ ᱫᱚ ᱠᱚᱢᱯᱤᱭᱩᱴᱟᱨ ᱯᱟᱱᱛᱮ ᱛᱮ ᱫᱚᱦᱚ ᱢᱮᱱᱟᱜᱼᱟ᱾ ᱚᱱᱟ ᱠᱚᱢᱯᱤᱭᱩᱴᱟᱨ ᱪᱟᱞᱟᱣ ᱜᱮ ᱠᱟᱹᱢᱤ ᱛᱟᱭ ᱢᱮᱱᱛᱮ ᱵᱩᱡᱷᱟᱹᱣ ᱟᱫᱮᱭᱟ ᱠᱚ᱾ 2-3 ᱫᱤᱱ ᱪᱟᱞᱟᱣᱮᱱ ᱛᱟᱭᱱᱚᱢ ᱚᱲᱟᱜ ᱪᱟᱹᱵᱤᱭᱮᱱᱟ᱾ ᱥᱮᱸᱜᱮᱞ ᱵᱩᱡᱽ ᱠᱮᱫᱟᱭ ᱴᱟᱠᱟ ᱫᱚ ᱫᱟᱜ ᱨᱮ ᱪᱟᱞᱟᱣᱮᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱥᱨᱩᱛᱤ ᱠᱟᱹᱦᱱᱤ ᱪᱟᱹᱠᱨᱤ ᱟᱸᱥᱛᱮ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾